ᱱᱚᱰᱮ ᱵᱚᱱ ᱡᱟᱨᱣᱟ ᱟᱠᱟᱱ ᱤᱱᱟᱹᱜ ᱜᱟᱫᱮᱞ ᱦᱚᱲ ᱵᱚᱱ ᱛᱟᱦᱮᱸ ᱞᱮᱱᱟ᱾ ᱟᱫᱚ ᱱᱤᱛᱚᱜ ᱟᱯᱮ ᱢᱮᱱ ᱢᱮᱱ ᱦᱚᱲ ᱯᱮ ᱫᱩᱲᱩᱵ ᱡᱤᱨᱟᱹᱣ ᱟᱠᱟᱱ, ᱟᱫᱚ ᱞᱟᱹᱭ ᱛᱟᱵᱚᱱ ᱯᱮ ᱟᱯᱮᱭᱟᱜ ᱠᱷᱟᱥ ᱪᱮᱫ ᱠᱟᱛᱷᱟ ᱠᱟᱱᱟ ᱟᱨ ᱪᱮᱫ ᱠᱷᱚᱵᱚᱨ ᱠᱟᱱᱟ? ᱤᱧᱟᱹᱜ ᱧᱩᱛᱩᱢ ᱫᱚ ᱚᱢᱤᱛ ᱥᱚᱨᱮᱱ ᱟᱨ ᱤᱧ ᱫᱚ ᱱᱚᱣᱟ ᱥᱟᱦᱮᱵᱽᱜᱚᱸᱡᱽ ᱠᱚᱞᱮᱡᱽ, ᱥᱟᱦᱮᱵᱽᱜᱚᱸᱡᱽ ᱠᱷᱚᱱ ᱥᱟᱱᱛᱟᱞᱤ ᱛᱤᱧ ᱮᱢ ᱮᱫ ᱛᱟᱵᱚᱱᱟ᱾ ᱟᱫᱚ ᱛᱤᱦᱤᱧ ᱱᱚᱣᱟ ᱟᱵᱚ ᱟᱹᱫᱤᱵᱟᱹᱥᱤ ᱥᱚᱢᱟᱡᱽ ᱞᱮᱠᱟ ᱥᱮ ᱟᱹᱫᱤᱵᱟᱹᱥᱤ ᱪᱮᱫ ᱞᱮᱠᱟᱛᱮ ᱞᱟᱦᱟ ᱥᱮᱫ ᱵᱚᱱ ᱪᱟᱞᱟᱜᱼᱟ ᱥᱮ ᱪᱮᱫ ᱞᱮᱠᱟ ᱨᱮ ᱵᱚᱞᱮ ᱟᱵᱚᱣᱟᱜ ᱦᱟᱨ ᱡᱤᱱᱤᱥ ᱨᱮ ᱟᱵᱚ ᱱᱟᱠᱟᱢ ᱵᱚᱱ ᱥᱟᱹᱵᱤᱫᱚᱜ ᱠᱟᱱᱟ᱾ ᱛᱤᱦᱤᱧ ᱟᱵᱚᱣᱟᱜ ᱫᱤᱢᱟᱜᱽ ᱨᱮ ᱥᱮ ᱟᱵᱚᱣᱟᱜ ᱵᱚᱦᱚᱜ ᱨᱮ ᱥᱮ ᱱᱚᱣᱟ ᱨᱮ ᱛᱤᱱᱟᱹᱜ ᱜᱟᱹᱰᱭᱟᱹ ᱵᱟᱝ ᱛᱟᱦᱮᱱ ᱠᱟᱱᱟ᱾ ᱥᱮ ᱱᱤᱛᱚᱜ ᱵᱚᱱ ᱧᱮᱞᱟ, ᱥᱮᱫᱟᱭ ᱫᱚ ᱥᱤᱫᱩ ᱠᱟᱹᱱᱦᱩ, ᱛᱤᱞᱠᱟᱹ ᱢᱩᱨᱢᱩ ᱱᱩᱠᱩ ᱫᱚ ᱥᱟᱠᱪᱚᱨ ᱵᱟᱠᱚ ᱛᱟᱦᱮᱸ ᱞᱮᱱᱟ, ᱢᱮᱱᱠᱷᱟᱱ ᱩᱱᱠᱩᱣᱟᱜ ᱫᱤᱢᱟᱜᱽ ᱨᱮ ᱥᱤᱠᱠᱷᱤᱛ ᱫᱚ ᱟᱹᱰᱤ ᱢᱚᱡᱽ ᱛᱟᱦᱮᱸ ᱞᱮᱱᱟ᱾ ᱢᱮᱱᱠᱷᱟᱱ ᱱᱤᱛᱚᱜ ᱡᱷᱟᱲᱠᱷᱚᱸᱰ ᱵᱮᱱᱟᱣ ᱠᱟᱛᱮ ᱦᱚᱸ 21 ᱥᱟᱞ ᱦᱩᱭᱱᱟ᱾ 21 ᱥᱟᱞ ᱦᱩᱭ ᱯᱩᱨᱟᱹᱣ ᱠᱟᱛᱮ ᱟᱭᱢᱟ ᱵᱚ ᱥᱟᱠᱪᱚᱨ ᱮᱱᱟ, ᱢᱮᱱᱠᱷᱟᱱ ᱥᱤᱠᱠᱷᱤᱛ ᱫᱚ ᱵᱟᱵᱚ ᱦᱩᱭ ᱫᱟᱲᱮᱭᱟᱫᱟ᱾ ᱪᱮᱫᱟᱜ ᱥᱤᱠᱠᱷᱤᱛ ᱵᱟᱵᱚ ᱦᱩᱭ ᱫᱟᱲᱮᱭᱟᱫᱟ? ᱛᱤᱦᱤᱧ ᱱᱩᱠᱩ ᱡᱟᱦᱟᱱᱟᱜ ᱜᱮ ᱯᱟᱲᱦᱟᱣ ᱠᱟᱛᱮ ᱚᱱᱟ ᱜᱟᱹᱰᱭᱟᱹ ᱛᱮ ᱵᱟᱠᱚ ᱯᱟᱲᱦᱟᱣᱟ, ᱜᱟᱹᱰᱭᱟᱹ ᱛᱮ ᱚᱱᱟ ᱵᱟᱠᱚ ᱜᱟᱸᱰᱚᱱᱟ᱾ ᱯᱟᱲᱦᱟᱣ ᱱᱟ ᱯᱟᱲᱦᱟᱣ, ᱨᱮᱹᱞ ᱜᱟᱹᱰᱤ ᱯᱟᱲᱦᱟᱣ ᱞᱮᱠᱟ ᱯᱟᱲᱦᱟᱣ ᱛᱟᱵ᱾ ᱛᱤᱦᱤᱧ ᱱᱚᱣᱟ ᱵᱷᱟᱨᱚᱛ ᱫᱤᱥᱚᱢ ᱫᱚ ᱯᱩᱱᱭᱟ ᱠᱷᱩᱱᱴᱤ ᱛᱮ ᱴᱟᱨᱦᱟᱣ ᱟᱠᱟᱱᱟ, ᱵᱟᱰᱟᱭ ᱞᱮᱠᱷᱟᱡ ᱫᱚ᱾ ᱢᱤᱫᱴᱮᱡ ᱠᱷᱩᱱᱴᱤ ᱫᱚ 1 ᱱᱚᱢᱵᱚᱨ ᱨᱮ ᱦᱤᱡᱩᱜ ᱠᱟᱱᱟ ᱵᱤᱫᱷᱟᱭᱤᱠᱟ, 2 ᱱᱚᱢᱵᱚᱨ ᱨᱮ ᱦᱩᱭᱩᱜ ᱠᱟᱱᱟ ᱠᱟᱨᱭᱚᱯᱟᱞᱤᱠᱟ, 3 ᱱᱚᱢᱵᱚᱨ ᱨᱮ ᱦᱩᱭᱩᱜ ᱠᱟᱱᱟ ᱱᱟᱭᱟᱭᱯᱟᱞᱤᱠᱟ, 4 ᱱᱚᱢᱵᱚᱨ ᱨᱮ ᱦᱩᱭᱩᱜ ᱠᱟᱱᱟ ᱢᱤᱰᱤᱭᱟ᱾ ᱟᱫᱚ ᱛᱤᱦᱤᱧ ᱟᱵᱚ ᱱᱚᱣᱟ ᱯᱩᱨᱟᱹ ᱵᱷᱟᱨᱚᱛ ᱫᱤᱥᱚᱢ ᱨᱮᱱ ᱵᱤᱫᱷᱟᱭᱤᱠᱟ ᱯᱟᱞᱤᱠᱟ ᱨᱮᱵᱚ ᱦᱤᱡᱩᱜ ᱠᱟᱱᱟ, ᱤᱱᱟᱹᱜ ᱢᱚᱡᱽᱵᱩᱛ ᱯᱟᱞᱤᱠᱟ ᱨᱮᱵᱚ ᱦᱤᱡᱩᱜ ᱠᱟᱱᱟ᱾ ᱵᱤᱫᱷᱟᱭᱤᱠᱟ ᱯᱟᱹᱞᱤ ᱫᱚ MLA, MP ᱠᱚ ᱡᱤᱛᱟᱹᱜᱼᱟ, ᱟᱨ ᱱᱚᱣᱟ MLA, MP ᱡᱤᱛᱟᱹᱣ ᱠᱟᱛᱮ ᱱᱩᱠᱩ ᱜᱮ ᱠᱟᱹᱱᱩᱱ ᱠᱚ ᱵᱮᱱᱟᱣᱟ, ᱱᱩᱠᱩ ᱜᱮ ᱠᱟᱹᱱᱩᱱ ᱠᱚ ᱨᱟᱹᱯᱩᱫᱟ᱾ ᱛᱚ ᱛᱤᱦᱤᱧ ᱱᱩᱠᱩ ᱡᱤᱱᱤᱥ ᱟᱨ ᱱᱩᱠᱩ ᱢᱚᱱᱛᱨᱤ, MLA ᱠᱚ ᱵᱮᱱᱟᱜᱼᱟ, ᱱᱩᱠᱩ ᱫᱚ ᱟᱵᱚᱣᱟᱜ ᱫᱟᱲᱮ ᱛᱮᱠᱚ ᱵᱮᱱᱟᱜ ᱠᱟᱱᱟ᱾ ᱟᱫᱚ ᱛᱤᱦᱤᱧ ᱡᱩᱫᱤ ᱱᱚᱰᱮ ᱥᱟᱠᱪᱚᱨ ᱠᱟᱛᱮ ᱨᱮᱦᱚᱸ ᱱᱚᱣᱟ ᱥᱤᱠᱠᱷᱤᱛ ᱞᱮᱠᱟ ᱵᱟᱵᱚ ᱩᱭᱦᱟᱹᱨᱟ, ᱛᱤᱦᱤᱧ ᱱᱤᱱᱟᱹᱜ ᱦᱚᱲ ᱱᱚᱣᱟ ᱡᱚᱱ ᱟᱱᱫᱳᱞᱚᱱ ᱨᱮᱵᱚᱱ ᱥᱚᱦᱚᱨ ᱥᱮᱴᱮᱨᱮᱱᱟ, ᱱᱚᱣᱟ 1932 ᱠᱷᱟᱛᱤᱭᱟᱱ ᱤᱫᱤ ᱠᱟᱛᱮ, ᱥᱮ ᱛᱤᱦᱤᱧ ᱱᱚᱰᱮ ᱟᱵᱚ ᱡᱷᱟᱲᱠᱷᱚᱸᱰ ᱨᱮ ᱵᱟᱦᱨᱤ ᱵᱷᱟᱥᱟ ᱠᱚ ᱞᱟᱹᱜᱩᱭᱮᱫᱟ᱾ ᱟᱫᱚ ᱛᱤᱦᱤᱧ ᱱᱚᱣᱟ ᱪᱮᱫᱟᱜ ᱠᱚ ᱞᱟᱹᱜᱩᱭᱮᱫᱟ? ᱛᱤᱦᱤᱧ ᱱᱚᱰᱮ ᱢᱤᱢᱤᱫ ᱦᱚᱲᱟᱜ ᱚᱫᱷᱤᱠᱟᱨ ᱢᱮᱱᱟᱜᱼᱟ, ᱢᱤᱢᱤᱫ ᱦᱚᱲᱟᱜ ᱵᱷᱳᱴ ᱢᱮᱱᱟᱜᱼᱟ᱾ ᱛᱤᱦᱤᱧ ᱱᱚᱣᱟ ᱢᱤᱫᱴᱮᱱ ᱵᱷᱳᱴ ᱞᱟᱠᱷ ᱠᱷᱚᱡ ᱞᱟᱠᱷ, ᱥᱮ ᱱᱚᱣᱟ ᱨᱮᱱᱟᱜ ᱡᱟᱦᱟᱸᱭ ᱟᱹᱠᱷᱨᱤᱧ ᱞᱮᱠᱷᱟᱱ ᱱᱚᱣᱟ ᱨᱮᱱᱟᱜ ᱠᱤᱢᱚᱛ ᱫᱚ ᱚᱠᱚᱭ ᱦᱚᱸ ᱵᱟᱠᱚ ᱪᱩᱠᱟᱹᱣ ᱫᱟᱲᱮᱭᱟᱜᱼᱟ᱾ ᱟᱫᱚ ᱛᱤᱦᱤᱧ ᱱᱚᱣᱟ ᱢᱤᱢᱤᱫ ᱜᱚᱴᱮᱡ ᱵᱷᱳᱴ ᱡᱟᱦᱟᱸ ᱢᱟᱱ ᱛᱟᱦᱟᱸ ᱵᱚᱱ ᱰᱟᱞᱟᱣ ᱜᱚᱜ ᱠᱟᱜ ᱠᱟᱱᱟ᱾ ᱟᱫᱚ ᱛᱤᱦᱤᱧ ᱱᱚᱣᱟ ᱵᱷᱳᱴ ᱡᱩᱫᱤ ᱟᱵᱚ ᱢᱚᱡᱽ ᱛᱮᱵᱚᱱ ᱰᱟᱞᱟᱣᱟ, ᱡᱟᱦᱟᱸ ᱫᱚ ᱱᱚᱣᱟ ᱟᱵᱚ ᱡᱷᱟᱲᱠᱷᱚᱸᱰᱤ ᱵᱷᱟᱥᱟ ᱞᱟᱹᱜᱤᱫ ᱫᱚ ᱡᱷᱟᱲᱠᱷᱚᱸᱰᱤ ᱞᱟᱹᱜᱤᱫ ᱛᱤᱦᱤᱧ ᱱᱚᱣᱟᱭ ᱥᱚᱪᱟᱣᱟ, ᱩᱱᱤ ᱱᱚᱣᱟ ᱵᱷᱳᱴ ᱮᱢ ᱫᱚᱨᱠᱟᱨ ᱛᱟᱦᱮᱸ ᱠᱟᱱᱟ᱾ ᱛᱤᱦᱤᱧ ᱱᱚᱣᱟ ᱵᱷᱳᱴ ᱡᱩᱫᱤ ᱥᱟᱹᱦᱤ ᱥᱟᱞᱟᱢᱚᱛ ᱭᱟ ᱥᱟᱹᱦᱤ ᱡᱟᱭᱜᱟ ᱨᱮᱵᱚᱱ ᱰᱟᱞᱟᱣ ᱠᱮᱭᱟ, ᱮᱱᱠᱷᱟᱱ ᱫᱚ ᱛᱤᱦᱤᱧ ᱟᱭᱢᱟ ᱦᱚᱲ ᱵᱚᱱ ᱛᱤᱦᱤᱧ ᱱᱚᱰᱮ ᱵᱚᱱ ᱥᱚᱦᱚᱨ ᱥᱮᱴᱮᱨ ᱮᱱᱟ᱾ ᱛᱤᱦᱤᱧ ᱫᱚ ᱱᱤᱭᱟᱹ ᱜᱟᱹᱰᱤ ᱟᱹᱜᱩ ᱠᱟᱛᱮ, ᱢᱚᱴᱚᱨ ᱥᱟᱭᱠᱮᱞ ᱛᱮ ᱦᱮᱡ ᱠᱟᱛᱮ ᱥᱮ ᱥᱟᱭᱠᱮᱞ ᱛᱮ ᱦᱮᱡ ᱠᱟᱛᱮ ᱱᱚᱣᱟ ᱡᱟᱹᱨᱩᱲ ᱫᱚ ᱵᱟᱝ ᱯᱟᱲᱟᱣ ᱠᱚᱜᱼᱟ᱾ ᱛᱤᱦᱤᱧ ᱱᱚᱣᱟ ᱥᱳᱪ, ᱱᱚᱣᱟ ᱥᱟᱠᱪᱷᱟᱨ ᱨᱮᱱᱟᱜ ᱥᱤᱪᱪᱷᱤᱛ ᱡᱩᱫᱤ ᱱᱚᱣᱟ ᱢᱟᱭᱤᱱᱰ ᱨᱮᱵᱚᱱ ᱵᱟᱹᱭᱥᱟᱹᱣ ᱠᱮᱭᱟ, ᱮᱱᱠᱷᱟᱱ ᱛᱤᱦᱤᱧ ᱫᱚ ᱱᱚᱰᱮ ᱤᱱᱟᱹᱜ ᱦᱚᱲ ᱡᱟᱣᱨᱟ ᱨᱮᱱᱟᱜ ᱠᱳᱭ ᱞᱟᱹᱠᱛᱤ ᱵᱟᱝ ᱛᱟᱦᱮᱸ ᱞᱮᱱᱟ᱾ ᱛᱤᱦᱤᱧ ᱚᱱᱟ ᱢᱤᱢᱤᱫ ᱵᱷᱳᱴ ᱥᱟᱹᱦᱤ ᱯᱚᱭᱮᱱᱴ ᱨᱮᱵᱚᱱ ᱰᱟᱞᱟᱣ ᱠᱮᱭᱟ, ᱢᱮᱱᱠᱷᱟᱱ ᱟᱵᱚ ᱱᱤᱦᱟᱹᱛᱤ ᱡᱤᱛᱠᱟᱹᱨ ᱵᱚᱱ ᱧᱟᱢᱟ᱾ ᱵᱟᱝᱠᱷᱟᱱ ᱱᱚᱝᱠᱟ ᱫᱟᱹᱲ ᱫᱟᱹᱲ ᱛᱮ ᱫᱟᱹᱲ ᱜᱚᱡ ᱩᱛᱟᱹᱨᱚᱜᱼᱟ᱾ ᱢᱮᱱᱠᱷᱟᱱ ᱱᱚᱣᱟ ᱵᱷᱳᱴ ᱜᱮ ᱡᱩᱫᱤ ᱥᱟᱹᱦᱤ ᱡᱟᱭᱜᱟ ᱨᱮ ᱵᱟᱵᱚᱱ ᱰᱟᱞᱟᱣᱟ, ᱮᱱᱠᱷᱟᱱ ᱟᱵᱚᱣᱟᱜ ᱞᱟᱦᱟᱱᱛᱤ ᱪᱟᱞᱟᱜ ᱞᱟᱹᱜᱤᱫ ᱫᱚ ᱟᱹᱰᱤ ᱫᱩᱨᱵᱷᱟᱜᱽ ᱨᱮᱱᱟᱜ ᱠᱟᱛᱷᱟ ᱠᱟᱱᱟ ᱡᱮ ᱛᱤᱦᱤᱧ ᱱᱚᱣᱟ ᱟᱵᱚ ᱵᱚᱱ ᱵᱩᱡᱷᱟᱹᱣ ᱢᱟ, ᱱᱚᱣᱟ ᱫᱤᱥᱚᱢ ᱫᱚ ᱨᱟᱡᱽᱱᱤᱛᱤ ᱭᱟ ᱞᱳᱠᱛᱟᱱᱛᱨᱚ ᱫᱤᱥᱚᱢ ᱠᱟᱱᱟ᱾ ᱛᱤᱦᱤᱧ ᱫᱚ ᱡᱟᱦᱟᱱᱟᱜ ᱜᱮ ᱟᱢᱟᱜ ᱡᱤᱱᱤᱥᱮᱢ ᱞᱟᱹᱜᱩ ᱦᱚᱪᱚᱭᱟ, ᱢᱮᱱᱠᱷᱟᱱ ᱚᱱᱟ ᱮᱢᱮᱞᱮ ᱮᱢᱯᱤ ᱵᱮᱱᱟᱣ ᱠᱟᱛᱮ ᱜᱮᱢ ᱞᱟᱹᱜᱩ ᱦᱚᱪᱚᱭᱟ᱾ ᱡᱟᱦᱟᱱᱟᱜ ᱜᱮ ᱟᱢᱮᱢ ᱪᱤᱠᱟᱹᱭᱟ, ᱢᱮᱱᱠᱷᱟᱱ ᱮᱢᱮᱞᱮ ᱮᱢᱯᱤ ᱠᱟᱛᱮ ᱜᱮ ᱟᱢᱟᱜ ᱱᱚᱰᱮ ᱨᱟᱡᱽ ᱫᱚ ᱦᱩᱭᱩᱜ ᱛᱟᱢᱟ᱾ ᱟᱫᱚ ᱛᱤᱦᱤᱧ ᱱᱚᱣᱟ ᱥᱟᱠᱪᱷᱚᱨ ᱠᱟᱛᱮ ᱨᱮᱦᱚᱸ ᱟᱵᱚ ᱥᱤᱪᱪᱷᱤᱛ ᱵᱟᱵᱚᱱ ᱦᱩᱭ ᱫᱟᱲᱮᱭᱟᱜ ᱠᱟᱱᱟ᱾ ᱟᱨ ᱛᱤᱦᱤᱧ ᱤᱧ ᱟᱥᱚᱜᱼᱟ ᱥᱮ ᱱᱚᱣᱟ ᱤᱧᱤᱧ ᱢᱚᱱᱮᱨᱮ ᱜᱚᱨᱚᱵᱽ ᱤᱧ ᱟᱹᱭᱠᱟᱹᱣᱟ ᱡᱮ ᱵᱚᱞᱮ 21 ᱥᱟᱞ ᱵᱟᱫᱽ ᱨᱮ ᱱᱚᱜᱼᱚᱭ ᱯᱳᱭᱞᱳ ᱵᱟᱨ ᱱᱚᱜᱼᱚᱭ ᱡᱩᱣᱟᱹᱱ ᱠᱚ ᱥᱮ ᱱᱚᱜᱼᱚᱭ ᱦᱟᱲᱟᱢ ᱵᱩᱲᱦᱤ ᱠᱚ ᱱᱚᱜᱼᱚᱭ 21 ᱥᱟᱞ ᱵᱟᱫᱽ ᱛᱤᱦᱤᱧ ᱱᱚᱣᱟ ᱟᱵᱚ ᱡᱷᱟᱲᱠᱷᱚᱸᱰᱤ ᱠᱷᱚᱱ ᱵᱚᱱ ᱵᱟᱦᱮᱨᱚᱜ ᱠᱟᱱ ᱞᱮᱠᱟ ᱱᱚᱣᱟ ᱫᱩᱠ ᱟᱸᱡᱚᱢ ᱛᱮ ᱛᱤᱦᱤᱧ ᱟᱭᱢᱟ ᱦᱚᱲ ᱠᱚ ᱥᱚᱦᱚᱨ ᱥᱮᱴᱮᱨ ᱮᱱᱟ᱾ ᱚᱱᱟ ᱤᱭᱟᱹᱛᱮ ᱤᱧ ᱦᱚᱸ ᱟᱹᱰᱤ ᱨᱟᱹᱥᱠᱟᱹᱧ ᱵᱩᱡᱷᱟᱹᱣᱟ ᱡᱮ ᱚᱞ ᱯᱟᱲᱦᱟᱣ ᱠᱟᱛᱮ ᱱᱚᱣᱟ ᱥᱟᱠᱪᱷᱚᱨ ᱢᱮᱱᱠᱷᱟᱡ ᱫᱚ ᱢᱟᱨᱟᱝ ᱠᱟᱛᱷᱟ ᱫᱚ ᱵᱟᱝ ᱠᱟᱱᱟ, ᱱᱚᱣᱟ ᱥᱤᱪᱪᱷᱤᱛ ᱨᱮᱱᱟᱜ ᱦᱚᱸ ᱵᱩᱫᱽᱫᱷᱤ ᱱᱚᱣᱟ ᱵᱚᱦᱚᱜ ᱨᱮᱵᱚ ᱫᱚᱦᱚᱭᱟ᱾ ᱟᱫᱚ ᱵᱮᱥᱤ ᱵᱟᱝ ᱢᱮᱱ ᱠᱟᱛᱮ ᱟᱹᱭᱩᱵ ᱦᱚᱸ ᱟᱹᱭᱩᱵᱚᱜ ᱠᱟᱱ ᱛᱟᱵᱚᱱᱟ, ᱚᱱᱟ ᱤᱭᱟᱹᱛᱮ ᱛᱤᱦᱤᱧ ᱡᱚᱛᱚ ᱠᱚ ᱟᱯᱮ ᱱᱚᱣᱟ ᱧᱮᱧᱮᱞᱤᱭᱟᱹ ᱠᱚ ᱡᱮ ᱟᱯᱮ ᱱᱚᱣᱟ ᱠᱚᱢᱮᱱᱴ ᱦᱚᱸ ᱠᱚᱢᱮᱱᱴ ᱯᱮ, ᱥᱮᱭᱟᱨ ᱦᱚᱸ ᱥᱮᱭᱟᱨ ᱛᱟᱵᱚᱱ ᱯᱮ, ᱟᱨ ᱱᱚᱣᱟ ᱡᱟᱹᱥᱛᱤ ᱠᱮ ᱡᱟᱹᱥᱛᱤ ᱱᱚᱣᱟ ᱯᱨᱚᱪᱟᱨ ᱛᱟᱵᱚᱱ ᱯᱮ, ᱟᱨ ᱟᱵᱚ ᱥᱟᱠᱪᱷᱟᱨ ᱥᱟᱶᱛᱮ ᱵᱚᱱ ᱥᱤᱪᱪᱷᱤᱛᱚᱜ ᱢᱟ ᱵᱟᱲᱮ᱾ ᱢᱟ ᱮᱱᱠᱷᱟᱱ ᱡᱚᱦᱟᱨ᱾ ᱟᱹᱰᱤ ᱟᱹᱰᱤ ᱥᱟᱨᱦᱟᱣ ᱚᱢᱤᱛ ᱫᱟ᱾